ᱢᱮ, ᱚᱱᱮ ᱡᱷᱟᱹᱞ ᱜᱮᱛᱟᱢᱟ ᱴᱷᱮᱸᱜᱟ᱾ ᱫᱟᱞ ᱵᱟᱭ ᱫᱟᱞᱮ ᱠᱟᱱᱟ, ᱫᱟᱞᱮ ᱢᱮ᱾ ᱵᱷᱟᱜ, ᱮᱠᱫᱚᱢ ᱱᱩᱠᱩ ᱫᱚ ᱦᱟᱸᱜ ᱠᱚ ᱫᱟᱹᱲ ᱦᱚᱪᱚᱭᱮᱭᱟ᱾ ᱫᱟᱞᱮ ᱢᱮ, ᱫᱟᱞᱮ ᱢᱮ᱾ ᱵᱚᱦᱚᱜ ᱨᱮ ᱮᱢᱟᱭ ᱢᱮ, ᱮᱢᱟᱭ ᱢᱮ᱾ ᱚᱛᱮ ᱥᱚᱭ ᱥᱚᱭ ᱮ ᱵᱟᱯᱮ ᱟᱸᱡᱚᱢᱮᱜᱼᱟ? ᱦᱚᱞᱟ ᱜᱮ ᱱᱚᱜᱼᱚ ᱱᱚᱣᱟ ᱞᱮ DVC ᱠᱟᱜᱼᱟ, ᱡᱟᱦᱟᱸ ᱵᱚᱱ ᱧᱮᱞᱮᱜᱼᱟ᱾ ᱟᱫᱚ ᱱᱚᱣᱟ DVC ᱨᱮ ᱫᱟᱜ ᱮᱢᱚᱜ ᱞᱟᱹᱜᱤᱫ ᱜᱮ ᱜᱚᱴᱟ ᱱᱤᱝ ᱠᱟᱛᱮ ᱮᱢᱚᱜ ᱦᱩᱭᱩᱜ ᱠᱟᱱ ᱛᱟᱦᱮᱱᱟ᱾ ᱟᱫᱚ ᱚᱱᱠᱟ ᱜᱮ ᱤᱧᱤᱧ ᱚᱰᱚᱠᱮᱱᱟ᱾ ᱟᱫᱚ ᱱᱚᱣᱟ ᱱᱚᱜᱼᱚᱭ ᱫᱟᱜ ᱠᱚ ᱱᱚᱰᱮ ᱞᱮ ᱫᱚᱦᱚ ᱟᱠᱟᱜᱼᱟ, ᱱᱚᱰᱮ ᱞᱮ ᱥᱟᱯᱷᱟ ᱵᱟᱲᱟᱭᱮᱫᱟ, ᱡᱟᱦᱟᱱᱟᱜ ᱠᱚ ᱯᱷᱟᱨᱪᱟ ᱵᱟᱲᱟᱭ ᱦᱩᱭᱩᱜ ᱠᱟᱱᱟ᱾ ᱟᱨ ᱱᱚᱣᱟ ᱴᱷᱮᱱ ᱤᱧ ᱦᱮᱡ ᱟᱠᱟᱱᱟ, ᱟᱨ ᱢᱮᱨᱚᱢ ᱢᱮᱱᱟᱜ ᱠᱚ ᱛᱟᱞᱮᱭᱟ᱾ ᱟᱫᱚ ᱢᱮᱨᱚᱢ ᱱᱤᱝᱠᱟ ᱜᱤᱧ ᱠᱚᱭᱚᱜ ᱟᱠᱚ ᱠᱟᱱᱟ, ᱡᱮᱢᱚᱱ ᱦᱟᱹᱱᱠᱩ ᱦᱩᱰᱤᱧ ᱦᱩᱰᱤᱧ ᱢᱮᱨᱚᱢ ᱠᱚ ᱢᱮᱱᱟᱜ ᱠᱚᱣᱟ, ᱟᱨᱦᱚᱸ ᱢᱮᱱᱟᱜ ᱠᱚᱣᱟ᱾ ᱛᱚᱵᱮ ᱱᱚᱣᱟ ᱴᱷᱮᱱ ᱱᱤᱝᱠᱟᱧ ᱦᱮᱡ ᱮᱱᱟ, ᱟᱫᱚ ᱚᱱᱠᱟ ᱜᱮ ᱯᱷᱟᱨᱟᱠ ᱥᱮᱫ ᱤᱧ ᱠᱚᱭᱚᱜ ᱟᱠᱟᱜᱼᱟ, ᱯᱷᱟᱨᱟᱠ ᱥᱮᱫ ᱢᱮᱨᱚᱢ ᱤᱧ ᱠᱚᱭᱚᱜ ᱟᱠᱚ ᱠᱟᱱᱟ᱾ ᱛᱟᱦᱚᱞᱮ ᱱᱚᱣᱟ ᱴᱷᱮᱱ ᱫᱚ ᱩᱱᱤ ᱡᱮᱞᱮᱧᱤᱡ ᱞᱟᱲ ᱡᱟᱦᱟᱸ ᱵᱚᱱ ᱢᱮᱛᱟ ᱠᱚᱣᱟ, ᱱᱤᱱᱟᱹᱜ ᱢᱚᱴᱟ, ᱱᱚᱣᱟ ᱴᱷᱮᱡ ᱜᱮ ᱤᱧᱟᱹᱜ ᱡᱟᱸᱜᱟ ᱯᱷᱮᱰ ᱨᱮᱜᱮ ᱱᱚᱰᱮ ᱜᱮ ᱦᱮᱡ ᱟᱠᱟᱱᱟ᱾ ᱡᱮᱭᱥᱮ ᱜᱤᱧ ᱧᱮᱞ ᱜᱚᱫ ᱠᱮᱫᱮᱭᱟ, ᱩᱱᱤ ᱨᱟᱜᱟᱭ ᱛᱟᱦᱮᱸ ᱞᱮᱱᱟ᱾ ᱤᱧ ᱦᱚᱸᱧ ᱵᱚᱛᱚᱨ ᱮᱱᱟ ᱟᱨ ᱟᱡ ᱦᱚᱸᱭ ᱵᱚᱛᱚᱨ ᱮᱱᱟ᱾ ᱟᱨ ᱱᱚᱰᱮ ᱠᱷᱚᱡ ᱫᱚᱢᱮ ᱟᱸᱴᱤᱧ ᱫᱚᱱ ᱜᱚᱫ ᱠᱮᱫᱟ ᱱᱤᱝᱠᱟ᱾ ᱟᱫᱚᱧ ᱫᱚᱱ ᱜᱚᱫ ᱠᱮᱫᱟ ᱱᱚᱰᱮ ᱟᱨ ᱩᱱᱤ ᱟᱨᱤᱧ ᱧᱤᱨ ᱯᱷᱟᱨᱟᱠ ᱮᱱᱟ᱾ ᱟᱨ ᱩᱱᱤ ᱦᱚᱸ ᱵᱚᱛᱚᱨ ᱛᱮ ᱚᱸᱰᱮ ᱠᱷᱚᱡ ᱯᱟᱹᱪᱷᱞᱟᱹ ᱮᱱᱟ᱾ ᱟᱨ ᱡᱟᱦᱟᱸ ᱱᱚᱣᱟ ᱠᱚ ᱥᱟᱦᱟᱱ ᱯᱮ ᱧᱮᱞᱮᱫ ᱛᱟᱵᱚᱣᱟ, ᱱᱚᱣᱟ ᱥᱟᱦᱟᱱ ᱫᱚ ᱚᱱᱟ ᱴᱷᱮᱡ ᱰᱷᱩᱞᱟ ᱞᱮ ᱵᱮᱱᱟᱣ ᱟᱠᱟᱫᱼᱟ, ᱚᱱᱟ ᱴᱷᱮᱡ ᱞᱮ ᱫᱚᱦᱚ ᱟᱠᱟᱫᱼᱟ, ᱡᱚᱛᱚ ᱞᱮ ᱫᱚᱦᱚ ᱟᱠᱟᱫ ᱛᱟᱦᱮᱱᱟ᱾ ᱟᱫᱚ ᱩᱱᱤ ᱦᱚᱸ ᱵᱚᱛᱚᱨ ᱛᱮ ᱚᱱᱟ ᱴᱷᱮᱡ ᱯᱟᱹᱪᱷᱞᱟᱹ ᱟᱨ ᱱᱚᱣᱟ ᱥᱟᱦᱟᱱ ᱵᱷᱤᱛᱨᱤ ᱨᱮᱜᱮ ᱩᱠᱩᱭᱮᱱᱟ᱾ ᱟᱨ ᱤᱧ ᱦᱚᱸᱧ ᱵᱚᱛᱚᱨ ᱮᱱᱟ ᱟᱹᱰᱤ ᱜᱟᱱ᱾ ᱫᱤᱱ ᱵᱮᱲᱟ ᱛᱟᱦᱮᱸ ᱞᱮᱱᱟ, ᱚᱱᱟ ᱪᱤᱠᱟᱹ ᱚᱸᱰᱮ ᱩᱠᱩᱭᱮᱱᱟ᱾ ᱟᱫᱚ ᱱᱩᱭ ᱞᱮ ᱢᱮᱱ ᱠᱮᱜᱼᱟ, ᱵᱟᱵᱚᱱ ᱪᱤᱠᱟᱹᱭᱮᱭᱟ, ᱱᱩᱭ ᱫᱚ ᱱᱚᱰᱮ ᱠᱷᱚᱡ ᱮᱴᱟᱜ ᱡᱟᱭᱜᱟ ᱨᱮᱵᱚᱱ ᱤᱫᱤᱭᱮᱭᱟ ᱥᱮᱵᱚᱱ ᱦᱚᱦᱚ ᱟᱠᱚᱣᱟ ᱦᱟᱹᱱᱠᱩ ᱥᱟᱯᱮᱨᱟ ᱮᱢᱟᱱ ᱠᱚ, ᱤᱭᱟᱹ, ᱥᱱᱮᱠ ᱥᱮᱵᱟᱨ ᱠᱚ᱾ ᱛᱟᱦᱚᱞᱮ ᱟᱹᱰᱤᱜᱟᱱ ᱥᱱᱮᱠ ᱥᱮᱵᱟᱨ ᱴᱷᱮᱡ ᱯᱷᱳᱱ ᱠᱚ ᱞᱟᱜᱟᱣ ᱵᱟᱲᱟ ᱦᱩᱭᱱᱟ, ᱟᱨ ᱢᱚᱠᱟ ᱨᱮ ᱵᱟᱝ ᱠᱚ ᱨᱤᱥᱤᱵᱷ ᱞᱮᱜᱼᱟ᱾ ᱟᱫᱚ ᱩᱭᱦᱟᱹᱨ ᱦᱩᱭᱱᱟ, ᱜᱚᱡ ᱫᱚ ᱵᱟᱝᱵᱚᱱ ᱜᱚᱡᱮᱭᱟ, ᱱᱩᱭ ᱫᱚ ᱢᱤᱫᱴᱮᱡ ᱵᱚᱥᱛᱟ ᱨᱮ ᱦᱟᱸᱜ ᱵᱚᱱ ᱥᱟᱢᱵᱟᱣ ᱠᱟᱛᱮ ᱵᱚᱱ ᱫᱚᱦᱚᱭᱮᱭᱟ, ᱟᱨ ᱩᱱᱠᱩ ᱵᱚᱱ ᱦᱚᱦᱚ ᱟᱠᱚᱣᱟ, ᱩᱱᱠᱩ ᱠᱚ ᱤᱫᱤᱭᱮᱭᱟ᱾ ᱛᱟᱦᱚᱞᱮ ᱚᱸᱰᱮ ᱠᱷᱚᱡ ᱞᱮ ᱚᱰᱚᱠ ᱠᱮᱫᱮᱭᱟ ᱟᱨ ᱮᱠᱫᱚᱢ ᱱᱤᱝᱠᱟ ᱪᱷᱟᱛᱟᱭ ᱚᱰᱟᱣᱮᱫᱼᱟ, ᱟᱹᱰᱤ ᱠᱷᱟᱛᱨᱟ᱾ ᱛᱚ ᱥᱟᱺᱜᱤᱧ ᱠᱷᱚᱡ ᱜᱮ ᱱᱚᱜᱼᱚᱭ ᱱᱚᱣᱟ ᱪᱷᱟᱲ ᱛᱮᱞᱮ, ᱥᱟᱺᱜᱤᱧ ᱠᱷᱚᱡ ᱜᱮ ᱱᱚᱣᱟ ᱪᱷᱟᱲ ᱛᱮ, ᱡᱮᱢᱚᱱ ᱱᱚᱣᱟ ᱪᱷᱟᱲ ᱢᱮᱱᱟᱜᱼᱟ, ᱥᱟᱺᱜᱤᱧ ᱠᱷᱚᱡ ᱜᱮ ᱱᱤᱝᱠᱟ ᱱᱤᱝᱠᱟ ᱚᱨ ᱚᱨ ᱠᱮᱫᱟᱞᱮ, ᱥᱩᱨ ᱠᱷᱚᱡ ᱫᱚ ᱵᱟᱝ, ᱟᱹᱰᱤ ᱵᱚᱛᱚᱨ ᱵᱚᱛᱚᱨ ᱡᱚᱛᱚ ᱞᱮ ᱩᱨᱤᱡ ᱧᱩᱨ ᱪᱟᱵᱟ ᱠᱮᱜᱼᱟ ᱱᱚᱜᱼᱚᱭ᱾ ᱟᱨ ᱚᱱᱟ ᱴᱷᱮᱡ ᱢᱩᱪᱟᱹᱫ ᱨᱮ ᱪᱟᱞᱟᱣ ᱟᱠᱟᱱ ᱛᱟᱦᱮᱱᱟ, ᱦᱟᱱᱛᱮ ᱱᱚᱣᱟ ᱯᱟᱭᱤᱯ ᱞᱮ ᱫᱚᱦᱚ ᱞᱮᱜᱼᱟ, ᱡᱮᱢᱚᱱ ᱱᱚᱜᱼᱚ ᱱᱚᱣᱟ ᱯᱟᱭᱤᱯ ᱠᱚ, ᱱᱚᱣᱟ ᱫᱚ ᱚᱱᱟ ᱯᱷᱳᱞᱰᱤᱝ ᱯᱟᱨᱠᱚᱢ ᱨᱮᱭᱟᱜ ᱠᱟᱱᱟ, ᱢᱮᱲᱦᱮᱫ ᱯᱟᱨᱠᱚᱢ ᱨᱮᱭᱟᱜ, ᱟᱹᱰᱤ ᱯᱟᱛᱞᱟ ᱦᱮᱱᱟᱜᱼᱟ᱾ ᱱᱚᱛᱮ ᱮᱥᱮᱫ ᱦᱩᱭᱱᱟ, ᱟᱫᱚ ᱨᱟᱹᱯᱩᱫ ᱟᱠᱟᱱ ᱛᱟᱦᱮᱱᱟ᱾ ᱟᱨ ᱱᱚᱛᱮ ᱫᱚ ᱵᱷᱩᱜᱟᱹᱜ ᱞᱮᱠᱟ ᱱᱚᱜᱼᱚᱭ ᱫᱚᱦᱚ ᱟᱠᱟᱱᱟ᱾ ᱟᱫᱚ ᱱᱚᱰᱮ ᱞᱮ ᱫᱚᱦᱚ ᱞᱮᱜᱼᱟ, ᱩᱱᱤ ᱵᱚᱞᱚᱜ ᱟᱭ ᱢᱮᱱᱛᱮ᱾ ᱢᱮᱱᱠᱷᱟᱱ ᱩᱱᱤ ᱵᱟᱝ ᱵᱚᱞᱚ ᱠᱟᱛᱮ ᱮᱠᱫᱚᱢ ᱨᱟᱜᱟᱜ ᱠᱟᱛᱮ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱜᱚᱴᱟᱭ ᱯᱷᱚᱯ ᱯᱷᱚᱯ ᱵᱟᱲᱟᱭᱮᱫᱟ᱾ ᱟᱫᱚ ᱥᱟᱺᱜᱤᱧ ᱠᱷᱚᱡ ᱜᱮ ᱚᱱᱟ ᱵᱚᱥᱛᱟ ᱚᱱᱮ ᱞᱮ ᱮᱢᱟ ᱦᱟᱫᱮᱭᱟ, ᱚᱱᱟ ᱵᱚᱥᱛᱟ ᱨᱮᱜᱮ ᱥᱟᱢᱵᱟᱣ ᱮᱱᱟᱭ᱾ ᱟᱨ ᱚᱱᱮ ᱢᱚᱪᱟ ᱞᱮ ᱮᱥᱮᱫ ᱠᱮᱫᱟ᱾ ᱱᱚᱣᱟ ᱵᱚᱥᱛᱟ ᱨᱮ ᱢᱚᱪᱟ ᱞᱮ ᱮᱥᱮᱫ ᱠᱮᱫᱟ ᱟᱨ ᱚᱱᱮ ᱢᱚᱪᱟ ᱞᱮ ᱛᱚᱞ ᱟᱠᱟᱫᱼᱟ᱾ ᱟᱹᱰᱤ ᱠᱷᱟᱛᱨᱟ ᱚᱠᱟ ᱞᱮᱠᱟ ᱟᱞᱮ ᱚᱲᱟᱜ ᱨᱮ ᱦᱩᱭᱮᱱᱟ, ᱚᱱᱟ ᱧᱮᱞ ᱛᱟᱵᱚᱱ ᱯᱮ᱾ ᱟᱨ ᱛᱮᱦᱮᱧ ᱫᱚ ᱟᱹᱰᱤ ᱰᱮᱧᱡᱟᱨ ᱨᱮᱭᱟᱜ ᱯᱷᱳᱴᱳ, ᱟᱹᱰᱤ ᱰᱮᱧᱡᱟᱨ ᱨᱮᱭᱟᱜ ᱵᱷᱤᱰᱤᱭᱳ ᱠᱟᱱ ᱛᱟᱵᱚᱱᱟ᱾ ᱢᱟ ᱮᱱᱠᱷᱟᱡ ᱱᱚᱣᱟ ᱵᱷᱤᱰᱤᱭᱳ ᱧᱮᱞ ᱛᱟᱵᱚᱱ ᱯᱮ ᱢᱩᱪᱟᱹᱫ ᱦᱟᱹᱵᱤᱡ᱾ ᱧᱮᱞ ᱯᱮ ᱜᱟᱛᱮ ᱠᱚ, ᱱᱚᱰᱮ ᱵᱤᱧ ᱦᱮᱱᱟᱭᱟ, ᱵᱚᱞᱚ ᱠᱟᱱᱟᱭ᱾ ᱵᱤᱧ ᱞᱮ ᱩᱰᱩᱠᱮ ᱠᱟᱱᱟ᱾ ᱚᱱᱛᱮ ᱜᱮ ᱛᱟᱦᱮᱸ ᱦᱩᱭᱩᱜᱼᱟ᱾ ᱚᱱᱟ ᱨᱮᱢ ᱥᱟᱢᱵᱟᱣ ᱦᱚᱪᱚᱭᱟ᱾ ᱟᱢ ᱟᱹᱜᱩ ᱥᱟᱵ ᱠᱟᱜ ᱢᱮ ᱴᱷᱮᱸᱜᱟ᱾ ᱦᱟᱱᱟ ᱟᱹᱜᱩᱣᱟᱭ ᱢᱮ ᱰᱚᱲᱚ᱾ ᱱᱚᱜᱼᱚᱭ ᱞᱟᱝ᱾ ᱟᱢ ᱥᱮᱫ ᱥᱮᱱᱚᱜ ᱵᱚᱱ ᱢᱟᱭ ᱢᱤᱫ ᱪᱷᱚᱴ ᱵᱟᱨᱟ᱾ ᱟᱨ ᱤᱧ ᱫᱚ ᱧᱤᱨ ᱵᱟᱲᱟᱭ, ᱫᱚᱱ ᱵᱟᱲᱟᱭ᱾ ᱫᱚ ᱪᱚᱵᱵᱤ ᱛᱟᱠᱚ ᱵᱟᱝ ᱡᱤᱣᱮᱫ ᱞᱮᱠᱟᱜ ᱛᱟᱭᱟ᱾ ᱤᱧ ᱧᱮᱞ ᱠᱤᱫᱟᱹᱧ᱾ ᱟᱞᱚᱢ ᱫᱟᱞᱮᱭᱟ, ᱦᱳᱭ᱾ ᱦᱮᱸ, ᱤᱧ ᱚᱱᱟ ᱵᱷᱩᱜᱟᱹᱜ ᱨᱮ ᱠᱷᱟᱹᱞᱤᱢ ᱵᱚᱞᱚ ᱦᱚᱪᱚᱭᱮᱭᱟ᱾ ᱮᱠᱫᱚᱢ ᱛᱚᱯᱟ ᱜᱚᱫᱚᱜᱼᱟᱭ, ᱨᱟᱜᱟᱜ ᱜᱚᱫᱚᱜᱼᱟᱭ ᱫᱚᱢᱮ᱾ ᱢᱟᱧ ᱨᱟᱜᱟᱜ ᱛᱮ ᱵᱟᱲᱟ᱾ ᱟᱞᱚᱢ ᱫᱟᱞᱮᱭᱟ᱾ ᱵᱟᱭ ᱫᱟᱞᱮᱭᱟ᱾ ᱱᱚᱣᱟ ᱦᱤᱨᱳ ᱯᱩᱨᱛᱤ ᱵᱟᱹᱧ ᱧᱮᱞ᱾ ᱯᱟᱥᱮ ᱵᱟᱝ ᱦᱮᱸ ᱚᱱᱟ ᱨᱮ ᱦᱤᱨᱳ᱾ ᱩᱱ ᱫᱚ ᱵᱟᱢ ᱫᱟᱞ ᱜᱚᱡ ᱠᱟᱭᱟ᱾ ᱠᱩᱨᱤ ᱜᱚ᱾ ᱤᱧ ᱫᱚ ᱵᱟᱹᱧ ᱧᱮᱞ ᱟᱠᱟᱫᱮᱭᱟ᱾ ᱤᱧ ᱦᱚᱸ ᱵᱟᱹᱧ ᱧᱮᱞ ᱟᱠᱟᱫᱮᱭᱟ᱾ ᱱᱩᱭ ᱫᱚ ᱯᱷᱳᱴᱳᱭᱮᱱᱟ᱾ ᱤᱧ ᱫᱚ ᱧᱮᱞ ᱠᱤᱫᱟᱹᱧ᱾ ᱦᱤᱡᱩᱜ ᱯᱮ, ᱦᱤᱡᱩᱜ ᱯᱮ, ᱟᱫᱚ ᱦᱟᱸᱜ ᱡᱚᱢ ᱫᱟᱠᱟ ᱯᱮ ᱡᱚᱢᱟ, ᱚᱱᱟ ᱫᱚ ᱜᱚᱡᱮ ᱠᱟᱱᱟ ᱤᱭᱟᱹ᱾ ᱠᱩᱞᱟᱹᱭ ᱞᱮ ᱜᱚᱡᱮ ᱠᱟᱱᱟ, ᱠᱩᱞᱟᱹᱭ ᱦᱮᱡ ᱠᱟᱜ ᱞᱮᱭᱟ᱾ ᱡᱚᱞᱫᱤ ᱛᱷᱤᱭᱟᱹ ᱜᱚᱫ ᱯᱮ, ᱟᱨ ᱵᱟᱠᱷᱟᱡ ᱤᱧ ᱟᱬᱜᱚ ᱫᱟᱞ ᱯᱮ ᱚᱱᱛᱮ᱾ ᱯᱩᱨᱟᱹ ᱫᱚ ᱩᱰᱩᱠᱚᱜ ᱠᱟᱱᱟ᱾ ᱚᱠᱟ ᱥᱮᱫ? ᱪᱤᱞᱤ ᱠᱟᱱ? ᱮᱜᱳ, ᱦᱟᱹᱱᱤ ᱧᱮᱞ ᱠᱮᱫᱮᱭᱟᱹᱧ ᱱᱟ ᱛᱷᱚᱲᱟ ᱜᱟᱱ᱾ ᱚᱠᱟᱨᱮ? ᱛᱷᱚᱲᱟ ᱜᱟᱱᱤᱧ ᱧᱮᱞ ᱠᱮᱫᱮ, ᱛᱷᱚᱲᱟ ᱜᱟᱱ, ᱦᱟᱹᱱᱤ ᱦᱟᱸᱰᱮ᱾ ᱠᱟᱱ ᱜᱮ ᱚᱱᱠᱟᱱᱤᱡ ᱠᱟᱱᱟᱭ᱾ ᱦᱟᱹᱱᱤ ᱫᱚ? ᱤᱱᱟᱹ ᱛᱚ ᱪᱤᱞᱤ ᱠᱟᱱ? ᱮ, ᱱᱟ ᱧᱮᱞ ᱧᱟᱢ ᱠᱮᱫᱮᱭᱟ ᱱᱟ᱾ ᱜᱚᱫᱚᱜ ᱠᱟᱱ᱾ ᱢᱮᱱ ᱜᱚᱡ ᱠᱟᱭ ᱯᱮ, ᱚᱱᱟ ᱵᱷᱩᱜ ᱨᱮ ᱵᱟᱭ ᱵᱚᱞᱚᱜᱼᱟ ᱱᱟ ᱵᱷᱟ᱾ ᱮ ᱡᱟ, ᱵᱚᱛᱚᱨ ᱜᱮ ᱯᱚᱴᱟᱣ ᱮᱱ ᱛᱤᱧᱟ᱾ ᱮ ᱵᱟ, ᱜᱚᱡ ᱠᱟᱭᱟ ᱵᱟᱵᱟ᱾ ᱜᱚᱡᱮ ᱯᱮ ᱠᱷᱟᱡ ᱫᱚ ᱚᱱᱟ ᱵᱷᱩᱜ ᱨᱮ ᱠᱟᱦᱚᱸᱭ ᱵᱚᱞᱚᱜᱼᱟ᱾ ᱪᱟᱞᱟᱜ ᱢᱮ, ᱪᱟᱞᱟᱜ ᱢᱮ, ᱪᱟᱞᱟᱜ ᱢᱮ, ᱪᱟᱞᱟᱜ ᱢᱮ, ᱫᱩ, ᱫᱩ, ᱫᱩ᱾ ᱮ ᱱᱟ᱾ ᱪᱟᱞᱟᱜ ᱢᱮ, ᱪᱟᱞᱟᱜ ᱢᱮ, ᱪᱟᱞᱟᱜ ᱢᱮ, ᱪᱟᱞᱟᱜ ᱢᱮ, ᱪᱟᱞᱟᱜ ᱢᱮ, ᱵᱚᱞᱚᱜ ᱢᱮ, ᱵᱚᱞᱚᱜ ᱢᱮ, ᱵᱚᱞᱚᱜ ᱢᱮ, ᱵᱟᱵᱟ ᱨᱮ, ᱫᱟᱹᱲ ᱢᱮ, ᱫᱟᱹᱲ ᱢᱮ, ᱫᱟᱹᱲ ᱢᱮ᱾ ᱵᱟᱠᱷᱟᱡ ᱞᱮ ᱜᱚᱡ ᱢᱮᱭᱟ, ᱫᱟᱹᱲ ᱢᱮ, ᱫᱟᱹᱲ ᱢᱮ᱾ ᱮᱜᱳ, ᱚᱠᱚᱭ ᱚᱲᱟᱜ ᱥᱮᱫ ᱪᱚ ᱟᱨᱚ ᱵᱚᱞᱚ ᱜᱚᱡᱮᱭᱟ ᱵᱚ᱾ ᱵᱟᱭ ᱵᱚᱞᱚ ᱦᱚᱪᱚᱣᱟᱭᱟ᱾ ᱮᱴᱟᱜ ᱚᱲᱟᱜ ᱪᱮᱫ ᱮᱢ ᱵᱷᱮᱡᱟᱣᱟᱭᱟ, ᱦᱮᱸ? ᱚᱱᱟ ᱜᱮᱥᱮ, ᱚᱠᱟ ᱥᱮᱫ ᱪᱚ ᱯᱟᱥᱮᱡ ᱦᱟᱸᱜ ᱚᱲᱟᱜ ᱠᱚᱨᱮ ᱵᱚᱞᱚᱜᱼᱟᱭ ᱟᱹᱭᱩᱵ ᱠᱚᱦᱚᱸ᱾ ᱢᱮᱱ ᱜᱚᱡᱮᱭᱟ ᱵᱚ᱾ ᱚᱱᱟ ᱵᱷᱩᱜ ᱨᱮ ᱠᱟᱦᱚᱸᱭ ᱵᱚᱞᱚᱜᱼᱟ᱾ ᱟᱞᱚ ᱵᱮᱴᱟ, ᱟᱞᱚ, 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 ᱟᱞᱚ᱾ ᱮᱱᱟ ᱰᱚᱲᱚ ᱢᱟᱨᱟᱝ ᱠᱟᱱᱟ᱾ ᱦᱮᱞᱳ᱾ ᱪᱮᱫ ᱡᱮ ᱡᱚᱢ ᱟᱠᱟᱫᱮᱭᱟᱭ ᱡᱟ᱾ ᱦᱮᱸ᱾ ᱜᱚᱡᱮ ᱯᱮ᱾ ᱜᱚᱡᱮ ᱵᱮᱱ᱾ ᱞᱟᱡ ᱨᱮ ᱫᱟᱞᱮ ᱢᱮ᱾ ᱫᱚ ᱪᱤᱱᱛᱟᱹ᱾ ᱦᱟᱹᱱᱤ ᱫᱮᱡᱚᱜ ᱠᱟᱱᱟᱭ᱾ ᱫᱮᱡᱚᱜ ᱠᱟᱱᱟᱭ ᱵᱟᱝ? ᱫᱮᱡ ᱮᱱᱟᱭ, ᱫᱮᱡ ᱮᱱᱟᱭ᱾ ᱦᱟᱱᱟ ᱵᱷᱩᱜ ᱨᱮ ᱵᱟᱭ ᱵᱚᱞᱚᱜᱼᱟ᱾ ᱮᱜᱳ᱾ ᱮᱜᱳ, ᱳ ᱢᱮᱭᱟ, ᱜᱚᱡᱮ ᱢᱮ᱾ ᱥᱟᱣᱟ ᱦᱟᱢᱟᱞ ᱠᱟᱱᱟ᱾ ᱪᱷᱟᱛᱟ ᱠᱮᱫ ᱠᱷᱟᱡ ᱱᱤᱝᱠᱟᱹ᱾ ᱜᱚᱡᱮ ᱢᱮ, ᱜᱚᱡᱮ ᱢᱮ, ᱫᱟᱞᱮ ᱢᱮ᱾ ᱵᱟᱨᱟᱜ ᱨᱮ ᱮᱢᱟᱭ ᱢᱮ᱾ ᱚᱱᱮ ᱡᱷᱟᱹᱞ ᱜᱮᱛᱟᱢᱟ ᱴᱷᱮᱸᱜᱟ᱾ ᱫᱟᱞ ᱵᱟᱭ ᱫᱟᱞᱮ ᱠᱟᱱᱟ, ᱫᱟᱞᱮ ᱢᱮ᱾ ᱵᱷᱟᱜ, ᱮᱠᱫᱚᱢ ᱱᱩᱠᱩ ᱫᱚ ᱦᱟᱸᱜ ᱠᱚ ᱫᱟᱞ ᱦᱚᱪᱚᱭᱮᱭᱟ᱾ ᱫᱟᱞᱮ ᱢᱮ, ᱫᱟᱞᱮ ᱢᱮ᱾ ᱵᱚᱦᱚᱜ ᱨᱮ ᱮᱢᱟᱭ ᱢᱮ᱾ ᱮᱢᱟᱭ ᱢᱮ᱾ ᱚᱛᱮ ᱥᱚᱭ ᱥᱚᱭ ᱮ ᱵᱟᱯᱮ ᱟᱸᱡᱚᱢ ᱮᱫᱟ? ᱵᱟᱝ, ᱩᱱᱤ ᱜᱮ, ᱩᱱᱤ ᱜᱮ ᱩᱱᱠᱩ ᱫᱚ ᱩᱢ ᱫᱟᱭ ᱥᱮ᱾ ᱱᱮ, ᱱᱚᱣᱟ ᱫᱚ ᱠᱚᱨᱮ ᱱᱮ᱾ ᱱᱮ, ᱟᱢ ᱱᱚᱣᱟ ᱫᱚ ᱠᱚᱨᱮ᱾ ᱨᱟᱜᱟ ᱦᱚᱪᱚ ᱠᱮᱫᱮᱭᱟ ᱵᱮᱱ, ᱪᱩᱯᱪᱟᱯ ᱫᱟᱞ ᱜᱚᱡᱮ ᱵᱮᱱ᱾ ᱚᱱᱮ ᱪᱷᱟᱛᱟ ᱨᱮ ᱮᱢᱟᱭ ᱢᱮ᱾ ᱟᱭ ᱜᱩᱱᱟ ᱫᱟᱞᱤᱧ ᱢᱮ᱾ ᱮᱜᱳ ᱢᱟᱨᱟᱝ ᱰᱚᱲᱮᱱᱟᱭ, ᱩᱱᱤ ᱦᱚᱲ ᱚᱲᱟᱜ ᱥᱮᱫ ᱦᱟᱯᱮ ᱵᱷᱮᱡᱟᱣᱮᱭᱟ ᱵᱟ᱾ ᱜᱚᱡᱮ ᱯᱮ᱾ ᱟᱞᱚᱢ ᱫᱟᱞᱮᱭᱟ᱾ ᱟᱞᱚᱢ ᱫᱟᱞᱮᱭᱟ, ᱡᱚᱢ᱾ ᱪᱤᱞᱤ ᱪᱚᱝ ᱡᱚᱢ ᱠᱟᱫᱮᱭᱟ᱾ ᱚᱱᱟ ᱫᱟᱞᱮ ᱯᱮ᱾ ᱮ ᱜᱳ ᱢᱟ, ᱢᱟ, ᱜᱚᱡᱮ ᱵᱮᱱ ᱦᱟᱱᱟ ᱟᱨ ᱵᱷᱩᱜ ᱨᱮ ᱠᱟᱦᱟᱸ ᱵᱚᱞᱚᱜ ᱟᱭ ᱪᱤ? ᱦᱟᱱᱛᱮ ᱤᱫᱤ, ᱦᱚᱴ ᱠᱚᱨᱮ ᱤᱫᱤ ᱦᱟᱱᱛᱮ᱾ ᱢᱟ, ᱱᱚᱛᱮ ᱜᱮ ᱦᱟᱸᱜ ᱤᱧ ᱦᱤᱡᱩᱜ ᱠᱟᱱᱟ᱾ ᱦᱮᱸ, ᱵᱟᱥ᱾ ᱦᱮᱸ, ᱵᱟᱝ ᱜᱟᱱᱚᱜᱼᱟ᱾ ᱦᱮᱸ, ᱤᱠᱟᱹ, ᱤᱠᱟᱹ, ᱤᱠᱟᱹ᱾ ᱮ, ᱩᱱᱤ ᱪᱷᱟᱛᱟᱭᱮᱫ ᱠᱷᱟᱡ ᱫᱚᱭ ᱤᱠᱟᱹ, ᱟᱞᱚ, ᱟᱞᱚ, ᱠᱷᱟᱹᱞᱤ᱾ ᱟᱞᱚ ᱡᱟ, ᱟᱞᱚ, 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 ᱤᱠᱟᱹ, ᱥᱟᱱᱛᱚᱜ ᱟᱭ, ᱥᱟᱱᱛᱚᱜ ᱟᱭ᱾ ᱟᱞᱚ, ᱟᱞᱚ᱾ ᱚᱠᱟ ᱞᱮᱠᱟᱜ ᱠᱟᱱᱟᱭ ᱱᱟ ᱵᱟᱵᱟ᱾ ᱡᱤᱣᱤ ᱠᱚ ᱛᱷᱟᱨ ᱛᱷᱟᱨᱟᱜ ᱠᱟᱱᱟ, ᱡᱟᱸᱜᱟ ᱠᱚ ᱦᱤᱞᱟᱹᱜ ᱠᱟᱱ ᱛᱤᱧᱟ᱾ ᱪᱮᱯᱚᱱ ᱦᱟᱸᱜ ᱪᱚᱯᱚ ᱪᱟᱯᱮ ᱱᱟᱦᱟᱜ ᱤᱭᱟᱹᱜ ᱟᱭ, ᱚᱸᱰᱮ ᱵᱚᱞᱚᱜ ᱟᱭ᱾ ᱫᱟᱹᱲ ᱫᱮ, ᱫᱟᱹᱲ ᱫᱮ᱾ ᱟᱱᱤ ᱚᱱᱟ ᱴᱷᱮᱡ ᱠᱷᱟᱱ ᱵᱚᱞᱚᱜ ᱟᱭ, ᱫᱟᱞᱮ ᱵᱮ᱾ ᱤᱡᱟ, ᱟᱞᱚ ᱡᱟ, ᱤᱡᱟ᱾ ᱚᱢ ᱦᱮᱡ ᱟᱢᱟᱭ᱾ ᱵᱟᱝ, ᱚᱱᱟ ᱥᱟᱢᱵᱟᱣ, ᱥᱟᱢᱵᱟᱣ᱾ ᱥᱟᱢᱵᱟᱣ ᱠᱟᱛᱮ ᱚᱱᱟ ᱨᱮ ᱵᱚᱞᱚᱜ ᱟᱭ ᱱᱟᱦᱟᱜ᱾ ᱢᱟ, ᱚᱱᱟ ᱴᱷᱚᱴᱜᱟᱣ ᱮᱢ, ᱤᱭᱟᱹᱭ᱾ ᱩᱱᱤ ᱥᱚᱜᱟᱭ ᱮ᱾ ᱮ ᱜᱚ, ᱯᱷᱚ ᱯᱷᱚ ᱮᱫᱟᱭ ᱱᱟ᱾ ᱠᱚᱢ ᱰᱚᱲᱮ ᱪᱟᱦᱟᱜ ᱮᱫᱟ᱾ ᱵᱟᱭ ᱵᱚᱞᱚᱜᱼᱟ᱾ ᱫᱷᱤᱨᱮ ᱫᱷᱤᱨᱮ ᱛᱮ ᱤᱱᱠᱟᱹ ᱜᱮ ᱵᱚᱞᱚᱜᱼᱟ ᱯᱟᱪᱮᱫ ᱠᱷᱟᱡ ᱫᱚ᱾ ᱵᱚᱦᱚᱜ ᱜᱮ ᱤᱧ ᱫᱚᱧ ᱥᱟᱵᱤᱧ᱾ ᱛᱮᱱ ᱛᱟᱭ ᱢᱮ ᱵᱚᱦᱚᱜ ᱛᱮᱱ ᱵᱚ ᱫᱟᱞᱮᱭᱟ᱾ ᱛᱷᱟᱨ ᱛᱷᱟᱨᱟᱜ ᱠᱟᱱᱟ ᱤᱧ ᱫᱚ, ᱤᱧ ᱡᱟᱸᱜᱟ, ᱤᱧ ᱫᱚ ᱵᱟᱹᱧ ᱥᱩᱨ ᱱᱤᱛᱚᱜ ᱫᱚ ᱵᱟᱹᱧ ᱫᱟᱲᱮᱭᱟᱜᱼᱟ᱾ ᱦᱮᱸ, ᱚᱱᱠᱟ ᱛᱮᱱᱮ ᱢᱮ᱾ ᱟᱢᱟᱴᱟ ᱫᱟᱞᱮ ᱢᱮ᱾ ᱵᱟᱭ ᱵᱚᱞᱚᱜᱼᱟ, ᱚᱠᱟᱨᱮ ᱦᱩᱲᱟᱹᱣ ᱠᱟᱱᱟᱭ ᱱᱟ᱾ ᱵᱟᱭ ᱵᱚᱞᱚᱜᱼᱟ᱾ ᱵᱟᱭ ᱵᱚᱞᱚᱜᱼᱟ, ᱵᱟᱭ ᱵᱚᱞᱚᱜᱼᱟ᱾ ᱫᱟᱹᱲ ᱯᱮ ᱞᱟᱣᱲᱟ᱾ ᱤᱧ ᱫᱚ ᱮᱠᱫᱚᱢ ᱵᱟᱭ ᱵᱚᱛᱚᱨᱚᱜ ᱠᱟᱱᱟ᱾ ᱜᱚᱡᱮ ᱵᱮᱱ ᱠᱷᱟᱹᱞᱤ ᱫᱚ᱾ ᱦᱟᱱᱟ ᱥᱟᱢᱵᱟᱣ ᱮᱢ ᱛᱚ, ᱦᱟᱱᱟ ᱥᱟᱢᱵᱟᱣ ᱮᱢ᱾ ᱦᱟᱱᱟ ᱨᱚᱲ ᱥᱟᱢᱵᱟᱣ ᱵᱮᱱ ᱪᱟ᱾ ᱦᱮᱱᱟ, ᱦᱮᱱᱟ᱾ ᱵᱟᱭ ᱵᱚᱞᱚᱜᱼᱟ, ᱜᱮᱨᱮᱫ ᱠᱷᱟᱡ ᱵᱚᱞᱚᱜᱼᱟᱭ᱾ ᱢᱮᱱᱮ ᱧᱤᱨ ᱦᱮᱡ ᱟᱢᱟ ᱪᱟᱠᱟ᱾ ᱦᱮᱸ, ᱡᱟᱦᱟᱸᱭ ᱡᱟᱦᱟᱸᱭ ᱠᱚ ᱛᱷᱤᱨ ᱠᱟᱜ ᱢᱮ, ᱛᱟᱭᱚᱢ ᱧᱚᱜ ᱵᱟᱭ᱾ ᱦᱮᱸ, ᱵᱚᱞᱚᱜᱼᱟᱭ ᱱᱤᱛᱚᱜ, ᱢᱟ ᱢᱮ᱾ ᱵᱟᱭ ᱵᱚᱞᱚᱜ ᱠᱷᱟᱡ ᱩᱱᱤ ᱫᱟᱹᱲᱮᱜᱼᱟᱭ, ᱵᱟᱢ ᱵᱮᱱ ᱧᱮᱞᱮ ᱠᱟᱱᱟ? ᱥᱚᱜᱟᱜ ᱮᱫᱟ᱾ ᱞᱟᱸᱫᱟ ᱦᱚᱸ ᱛᱩᱫᱩᱜ ᱠᱟᱱ ᱛᱤᱧᱟᱹ᱾ ᱵᱟᱭ ᱵᱚᱞᱚᱜᱼᱟ᱾ ᱩᱭᱩᱜᱼᱟᱭ ᱢᱮ, ᱩᱭᱩᱜᱼᱟᱭ ᱢᱮ᱾ ᱟᱞᱚ ᱡᱟ᱾ ᱪᱮᱫ ᱟᱪᱪᱷᱟ ᱵᱟᱯᱮ ᱜᱚᱡᱮ ᱠᱟᱱᱟ? ᱚᱸᱰᱮ ᱤᱭᱟᱹ ᱵᱷᱩᱜ ᱛᱚ ᱛᱟᱦᱮᱸ ᱠᱚᱜ ᱛᱟᱯ ᱥᱮ ᱵᱚᱞᱚᱜᱼᱟ᱾ ᱚᱱᱟ ᱞᱩᱜᱽᱲᱤᱡ ᱨᱮ ᱵᱚᱞᱚ ᱫᱚ ᱵᱚᱞᱚᱜ ᱜᱮᱭᱟ, ᱟᱫᱚ ᱠᱷᱩᱞᱟᱹᱣ ᱛᱟᱦᱮᱸ ᱠᱚᱜ᱾ ᱟᱪᱪᱷᱟ, ᱦᱟᱣᱟ ᱦᱚᱸ ᱚᱴᱟᱝ ᱟᱢᱟᱭ ᱥᱮ ᱱᱟᱦᱟᱜ᱾ ᱯᱚᱠᱚᱜ ᱯᱚᱠᱚᱜ ᱫᱟᱞᱮ ᱢᱮ᱾ ᱫᱟᱞᱮ ᱢᱮ, ᱫᱟᱞᱮ ᱢᱮ᱾ ᱢᱮᱲᱦᱮᱫ ᱛᱮ ᱫᱟᱞᱮᱢ ᱫᱟᱲᱮᱭᱟᱜᱼᱟ, ᱴᱷᱮᱸᱜᱟ ᱛᱮ ᱫᱟᱞᱮ ᱢᱮ᱾ ᱮ ᱵᱟ, ᱜᱚᱡᱮᱭᱟᱵᱚ᱾ ᱪᱤᱞᱤ ᱪᱚ ᱵᱟᱭ ᱜᱚᱡᱮ ᱠᱟᱱ᱾ ᱪᱮᱫ ᱞᱟᱹᱜᱤᱫ ᱟᱵᱚ ᱟᱢ ᱵᱟᱵᱟ ᱫᱚ ᱯᱩᱡᱟᱹ? ᱟᱹᱥᱩᱞ ᱠᱚ ᱵᱟᱲᱟᱭ᱾ ᱜᱤᱰᱤ ᱠᱟᱭᱟᱭ᱾ ᱚ, ᱦᱟᱱᱛᱮ ᱟᱲᱟᱜ ᱠᱟᱭᱟ᱾ ᱴᱷᱤᱠ ᱜᱮᱭᱟ, ᱴᱷᱤᱠ ᱯᱷᱤᱨ ᱯᱟᱥᱮᱡ ᱦᱤᱡᱩᱜᱼᱟ᱾ ᱚᱱᱟ ᱜᱮᱥᱮ᱾ ᱵᱚᱞᱚ ᱤᱠᱟᱹ ᱠᱟᱜ, ᱟᱞᱚᱵᱮᱱ, ᱟᱞᱚ ᱧᱮᱞᱮᱫ ᱵᱮᱱᱟ ᱚᱱᱟᱛᱮ ᱛᱷᱤᱨ ᱠᱚᱜ ᱢᱮ᱾ ᱟᱢ ᱵᱟᱭ ᱠᱚᱭᱚᱜ ᱟᱭ ᱠᱟᱱᱟ, ᱧᱮᱞ ᱢᱮ᱾ ᱟᱞᱚ ᱜᱚ᱾ ᱤᱧ ᱵᱟᱠᱚ ᱤᱧ ᱟᱢ ᱜᱮ᱾ ᱵᱟᱹᱧ ᱪᱤᱠᱟᱹ ᱢᱮᱭᱟ, ᱵᱚᱞᱚᱜ ᱢᱮ ᱪᱩᱯᱪᱟᱯ᱾ ᱦᱟᱱᱮ? ᱮ ᱵᱟᱵᱟᱭ ᱯᱷᱚ ᱯᱷᱚᱭᱮᱫᱟ᱾ ᱚᱠᱟ ᱞᱮᱠᱟ ᱟᱸᱡᱚᱢ ᱛᱟᱭ? ᱚᱠᱟ ᱞᱮᱠᱟᱭ ᱯᱷᱚ ᱛᱤᱱᱟᱹᱜ ᱥᱟᱺᱜᱤᱧ ᱪᱟᱞᱟᱜ ᱠᱟᱱ ᱛᱟᱦᱮᱸᱫ ᱟᱢ? ᱮᱠᱚ᱾ ᱚᱱᱮ ᱚᱱᱠᱟ ᱠᱚ ᱦᱟᱣᱟ ᱟᱠᱚ ᱠᱟᱱᱟ, ᱵᱤᱥ ᱞᱟᱜᱟᱜ ᱠᱟᱱᱟ ᱦᱟᱣᱟ ᱛᱮᱦᱚᱸ ᱥᱮ᱾ ᱫᱮᱱ ᱜᱚ, ᱯᱨᱟᱴ ᱞᱤᱧ ᱮᱢᱟᱭ ᱠᱟᱱᱟ᱾ ᱫᱟᱞᱮ ᱢᱮ, ᱫᱟᱞᱮ᱾ ᱪᱤᱞᱤ ᱵᱟᱭ ᱫᱟᱞᱮᱭᱟᱭ ᱱᱟ᱾ ᱚᱠᱟ ᱨᱮᱯᱮ ᱧᱟᱢ ᱠᱮᱫᱮᱭᱟ? ᱦᱟᱱᱛᱮ ᱠᱷᱚᱡ ᱦᱮᱡ ᱚᱠᱟ ᱥᱮᱫ ᱠᱷᱚᱡ ᱪᱚ ᱦᱮᱡ ᱟᱠᱟᱱ᱾ ᱩᱱᱤ? ᱪᱩᱯᱤ ᱥᱮᱫ ᱫᱚ ᱵᱟᱭ ᱵᱚᱞᱚ ᱦᱮᱡ ᱮᱫᱟ᱾ ᱩᱱᱤ ᱥᱮ ᱩᱱᱤ ᱟᱹᱪᱩᱨᱮᱱᱟᱭ᱾ ᱟᱞᱚ ᱥᱮᱢ ᱠᱟᱹᱭᱟ ᱤᱧ ᱫᱚ᱾ ᱟᱞᱮ ᱥᱮ᱾ ᱳ᱾ ᱟᱨ ᱥᱩᱨ ᱠᱟᱹ ᱦᱟᱫᱮᱭᱟ ᱟᱨᱚ᱾ ᱜᱚᱡᱮ ᱢᱮ, ᱜᱚᱡᱮ ᱢᱮ᱾ ᱵᱟᱭ ᱫᱟᱞ ᱦᱚᱪᱚᱣᱟᱜ ᱠᱟᱱᱟᱭ ᱥᱮ᱾ ᱱᱤᱛᱚᱜ ᱵᱚᱨᱟ ᱠᱚ ᱟᱹᱜᱩ ᱟᱹᱫᱤᱧᱟ ᱟᱨ ᱱᱚᱣᱟ ᱵᱚᱨᱟ ᱨᱮ ᱱᱩᱭ ᱞᱮ ᱥᱟᱢᱵᱟᱣ ᱠᱟᱫᱮᱭᱟ ᱟᱨ ᱱᱚᱜᱼᱚᱭ ᱢᱚᱪᱟ ᱫᱚ ᱦᱟᱸᱜ ᱱᱚᱣᱟ ᱨᱮᱜᱮ ᱞᱮ ᱥᱟᱢᱵᱟᱣ ᱠᱟᱫᱮᱭᱟ, ᱡᱟᱦᱟᱸ ᱱᱚᱰᱮ ᱟᱨ ᱦᱚᱯᱚᱭᱮᱫᱟᱭ᱾ ᱱᱩᱭ ᱫᱚ ᱦᱟᱸᱜ ᱫᱚᱦᱚ ᱠᱟᱭ ᱦᱩᱭᱩᱜᱼᱟ ᱟᱨ ᱥᱟᱺᱜᱤᱧ ᱵᱤᱨ ᱜᱟᱡᱟᱲ, ᱡᱟᱦᱟᱸ ᱫᱚ ᱦᱚᱲ ᱠᱚ ᱵᱟᱝ ᱠᱚ ᱥᱮᱱᱚᱜᱼᱟ, ᱟᱨ ᱚᱱᱠᱟᱱ ᱡᱟᱭᱜᱟ ᱨᱮ ᱟᱲᱟᱜ ᱠᱟᱭ ᱦᱩᱭᱩᱜᱼᱟ᱾ ᱟᱨ ᱵᱟᱝᱠᱷᱟᱱ ᱦᱟᱸᱜ ᱯᱷᱳᱱ ᱦᱩᱭ ᱠᱟᱱᱟ ᱡᱟᱦᱟᱸ ᱥᱱᱮᱠ ᱥᱮᱵᱷᱟᱨ ᱵᱟᱯᱤ ᱫᱟ ᱴᱷᱮᱱ, ᱩᱱᱤ ᱠᱚ ᱤᱫᱤᱭᱮᱭᱟ᱾